ᱤᱧ ᱫᱚ ᱟᱹᱰᱤ ᱡᱟᱞ ᱪᱟᱴᱟᱜ ᱵᱤᱫᱷᱚ ᱨᱟᱯᱟᱜ ᱦᱮᱞ ᱫᱚ, ᱚᱱᱟ ᱛᱮᱜᱮ ᱵᱟᱜᱚ ᱜᱮ ᱵᱟᱹᱞᱤᱧ ᱵᱟᱜᱚ ᱵᱩᱡᱷᱟᱹᱣᱟ᱾ ᱛᱚ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱹᱰᱤ ᱫᱤᱱ ᱱᱟᱦᱟᱜ ᱵᱞᱚᱜ ᱵᱷᱤᱰᱤᱭᱳ ᱱᱟᱦᱟᱜ ᱵᱟᱹᱧ ᱟᱹᱜᱩ ᱟᱠᱟᱫ ᱛᱟᱵᱚᱣᱟ, ᱠᱟᱨᱚᱱ ᱫᱚ ᱟᱲᱟᱝ ᱠᱚᱛᱮ ᱯᱮ ᱴᱷᱤᱠᱟᱹᱭᱮᱫ ᱜᱮᱭᱟ, ᱦᱮᱸ ᱪᱮ? ᱯᱩᱨᱟᱹ ᱢᱩ ᱛᱟᱵᱚᱱ ᱯᱩᱨᱟᱹ ᱪᱩᱴᱟᱹ ᱪᱟᱵᱟ ᱟᱠᱟᱱᱟ ᱵᱷᱟᱹᱭ, ᱯᱩᱨᱟᱹ ᱱᱚᱝᱠᱟ ᱨᱮᱭᱟᱲ ᱵᱩᱡᱷᱟᱹᱜ ᱠᱟᱱᱟ᱾ ᱛᱚ ᱚᱱᱟ ᱨᱮᱭᱟᱲ ᱠᱷᱟᱹᱛᱤᱨ ᱜᱮ ᱱᱟᱦᱟᱜ ᱵᱷᱚᱭᱮᱥ ᱠᱚ ᱫᱟᱵᱟᱣ ᱟᱠᱟᱫ ᱠᱷᱟᱹᱛᱤᱨ ᱱᱟᱦᱟᱜ ᱵᱞᱚᱜ ᱵᱷᱤᱰᱤᱭᱳ ᱠᱚ ᱛᱟᱵᱚᱱ ᱵᱟᱹᱧ ᱟᱹᱜᱩᱭᱮᱫ ᱛᱟᱦᱮᱸᱫ, ᱦᱮᱸ ᱪᱮ? ᱛᱚ ᱴᱷᱤᱠ ᱜᱮᱭᱟ ᱛᱟᱵᱚᱱ, ᱟᱹᱰᱤ ᱫᱤᱱ ᱯᱚᱨᱮ ᱵᱞᱚᱜ ᱟᱹᱜᱩ ᱠᱷᱟᱹᱛᱤᱨ ᱟᱯᱮ ᱴᱷᱮᱱ ᱠᱷᱚᱱᱟᱜ ᱤᱠᱟᱹᱧ ᱠᱚᱠᱚᱭᱟ᱾ ᱤᱭᱟᱹ ᱯᱚᱨᱮ ᱫᱚ ᱱᱟᱦᱟᱜ ᱠᱚᱱᱴᱤᱱᱤᱭᱩ ᱜᱮ ᱱᱟᱦᱟᱜ ᱵᱚᱱ ᱟᱹᱜᱩ ᱨᱮᱱᱟᱜ ᱵᱚᱱ ᱪᱮᱥᱴᱟᱭᱟ᱾ ᱟᱨ ᱱᱤᱛᱚᱜ ᱛᱟᱵᱚᱱ ᱫᱚ ᱱᱟᱦᱟᱜ ᱢᱤᱱᱟᱹᱧᱟ ᱱᱚᱣᱟ ᱫᱚ ᱟᱞᱮ ᱱᱚᱣᱟ ᱛᱤᱞᱠᱟᱹ ᱵᱟᱵᱟ ᱚᱯᱮᱨᱟ ᱠᱮᱢᱯ ᱥᱩᱨ ᱨᱮ ᱱᱟᱦᱟᱜ ᱱᱚᱣᱟ ᱫᱚ ᱰᱮᱢ ᱠᱟᱱᱟ, ᱦᱮᱸ ᱪᱮ? ᱟᱨ ᱛᱮᱦᱮᱧ ᱛᱟᱵᱚᱱ ᱫᱚ ᱱᱟᱦᱟᱜ ᱰᱮᱴ ᱦᱩᱭᱩᱜ ᱠᱟᱱᱟ 30 ᱰᱤᱥᱮᱢᱵᱚᱨ 2025᱾ ᱟᱨ ᱱᱚᱰᱮ ᱱᱟᱦᱟᱜ ᱡᱟᱦᱟᱸ 28 ᱛᱟᱹᱨᱤᱠᱷ ᱛᱟᱦᱮᱸ ᱠᱟᱱᱟ ᱡᱟᱦᱟᱸ ᱥᱟᱱᱠᱷᱤᱨ ᱯᱚᱫᱟ, ᱚᱸᱰᱮ ᱠᱷᱚᱱᱟᱜ, ᱚᱸᱰᱮ ᱯᱨᱳᱜᱨᱟᱢ ᱠᱟᱛᱮ ᱱᱟᱦᱟᱜ ᱦᱮᱡ ᱦᱩᱭ ᱟᱠᱟᱱᱟ᱾ ᱟᱨ ᱵᱟᱭᱤᱠ ᱛᱮᱜᱮ ᱱᱟᱦᱟᱜ ᱤᱧ ᱦᱮᱡ ᱟᱠᱟᱱᱟ᱾ ᱟᱨ ᱵᱟᱭᱤᱠ ᱛᱮᱜᱮ ᱱᱟᱦᱟᱜ ᱱᱤᱭᱟᱹ ᱡᱟᱦᱟᱸ ᱛᱮᱦᱮᱧ ᱢᱤᱫᱴᱟᱝ ᱢᱮᱱᱟᱜᱼᱟ ᱡᱟᱦᱟᱸ ᱯᱨᱳᱜᱨᱟᱢ, ᱟᱨ ᱜᱟᱯᱟ ᱡᱟᱦᱟᱸ ᱯᱨᱳᱜᱨᱟᱢ ᱢᱮᱱᱟᱜᱼᱟ, ᱚᱱᱟ ᱫᱚ ᱱᱟᱦᱟᱜ ᱵᱟᱭᱤᱠ ᱛᱮᱜᱮ ᱱᱟᱦᱟᱜ ᱤᱧ ᱮᱴᱮᱱᱰ ᱛᱟᱵᱚᱣᱟ᱾ ᱟᱨ ᱛᱮᱦᱮᱧ ᱱᱟᱦᱟᱜ ᱡᱟᱦᱟᱸ ᱯᱨᱳᱜᱨᱟᱢ ᱢᱮᱱᱟᱜᱼᱟ, ᱚᱱᱟ ᱫᱚ ᱱᱟᱦᱟᱜ ᱠᱚᱴᱩᱨᱤᱭᱟᱹ, ᱟᱨ ᱜᱟᱯᱟ ᱡᱟᱦᱟᱸ ᱯᱨᱳᱜᱨᱟᱢ ᱢᱮᱱᱟᱜᱼᱟ, ᱚᱱᱟ ᱫᱚ ᱱᱟᱦᱟᱜ ᱡᱚᱥᱤᱯᱩᱨ ᱥᱩᱨ ᱨᱮ, ᱫᱚᱨᱫᱚᱨᱟ ᱥᱩᱨ ᱨᱮ, ᱪᱮᱫ ᱟᱹᱛᱩ ᱪᱚ ᱱᱟᱦᱟᱜ ᱵᱟᱹᱧ ᱴᱷᱤᱠᱟᱹᱭᱟ᱾ ᱛᱚ ᱡᱚᱥᱤᱯᱩᱨ ᱥᱩᱨ ᱥᱮᱫ ᱨᱮ ᱱᱟᱦᱟᱜ ᱢᱮᱱᱟᱜᱼᱟ᱾ ᱟᱨ ᱛᱟᱵᱚᱱ ᱴᱷᱤᱠ ᱜᱮᱭᱟ ᱱᱟᱦᱟᱜ, ᱛᱮᱦᱮᱧᱟᱜ ᱵᱞᱚᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱪᱮᱫ ᱠᱚ ᱱᱟᱦᱟᱜ ᱪᱤᱠᱟᱹ ᱦᱩᱭᱩᱜ ᱠᱟᱱᱟ ᱛᱮᱦᱮᱧ, ᱦᱮᱸ ᱪᱮ? ᱟᱫᱚ ᱛᱟᱵᱚᱱ ᱱᱤᱛᱚᱜ ᱫᱚ ᱠᱟᱹᱴᱤᱡ ᱰᱮᱢ ᱧᱮᱞ ᱧᱚᱜ ᱛᱟᱵᱚᱱ ᱯᱮ᱾ ᱱᱚᱜᱼᱚ ᱱᱚᱝᱠᱟ ᱱᱟᱦᱟᱜ ᱰᱮᱢ ᱫᱚ ᱢᱮᱱᱟᱜ ᱛᱟᱵᱚᱣᱟ᱾ ᱱᱚᱰᱮ ᱫᱚ ᱫᱟᱜ ᱫᱚ ᱡᱟᱹᱥᱛᱤ ᱵᱟᱭ ᱛᱟᱦᱮᱱ ᱜᱮᱭᱟ, ᱟᱫᱚ ᱧᱩᱛᱩᱢ ᱜᱮ ᱱᱟᱦᱟᱜ ᱰᱮᱢ, ᱦᱮᱸ ᱪᱮ? ᱟᱫᱚ ᱱᱚᱰᱮ ᱢᱟᱲᱟᱝ ᱫᱚ ᱫᱟᱜ ᱯᱟᱞᱮ ᱛᱚᱸᱵᱟᱜ ᱜᱮ ᱛᱟᱦᱮᱸᱫ, ᱟᱫᱚ ᱱᱚᱝᱠᱟ ᱢᱟᱱᱮ ᱫᱷᱤᱨᱤ ᱠᱚ ᱟᱹᱛᱩ ᱟᱹᱛᱩ ᱛᱮ ᱦᱮᱡ ᱠᱟᱛᱮ ᱯᱩᱨᱟᱹ ᱵᱷᱚᱨᱟᱴ ᱟᱠᱟᱱᱟ ᱵᱷᱟᱹᱭ᱾ ᱯᱩᱨᱟᱹ ᱟᱫᱚ ᱱᱚᱰᱮ ᱫᱟᱜ ᱛᱚᱸᱵᱟ ᱨᱮᱱᱟᱜ ᱥᱤᱥᱴᱮᱢ ᱠᱚᱫᱚ ᱵᱟᱹᱱᱩᱜᱼᱟ᱾ ᱟᱨ ᱱᱚᱜᱼᱚ ᱱᱚᱰᱮ ᱛᱟᱵᱚᱱ ᱧᱮᱞ ᱯᱮ, ᱦᱟᱱᱛᱮ ᱠᱷᱚᱱᱟᱜ ᱡᱷᱚᱨ ᱠᱟᱛᱮ ᱦᱮᱡ ᱟᱠᱟᱱᱟ᱾ ᱟᱨ ᱚᱠᱟ ᱞᱮᱠᱟ ᱫᱟᱜ ᱩᱰᱩᱠᱚᱜ ᱠᱟᱱᱟ, ᱯᱩᱨᱟᱹ ᱞᱚᱵ ᱜᱮ᱾ ᱟᱨ ᱱᱚᱜᱼᱚ ᱱᱚᱝᱠᱟ ᱛᱟᱵᱚᱱ ᱥᱟᱭᱤᱰ ᱛᱮᱜᱮ ᱱᱟᱦᱟᱜ ᱦᱤᱡᱩᱜ ᱠᱟᱱᱟ ᱫᱟᱜ ᱫᱚ᱾ ᱟᱫᱚ ᱛᱟᱞᱟ ᱛᱮᱦᱚᱸ ᱫᱟᱜ ᱫᱚ ᱪᱟᱞᱟᱜ ᱠᱟᱱ ᱜᱮᱭᱟ, ᱦᱮᱸ ᱪᱮ? ᱛᱟᱞᱟ ᱛᱮᱫᱚ ᱪᱟᱞᱟᱜ ᱠᱟᱱᱟ, ᱚᱱᱮ ᱚᱸᱰᱮ ᱱᱟᱦᱟᱜ, ᱚᱱᱮ ᱚᱸᱰᱮ ᱛᱟᱵᱚ ᱫᱟᱜ ᱵᱚᱞᱚᱱ ᱠᱟᱱᱟ, ᱫᱟᱜ ᱵᱚᱞᱚ ᱠᱟᱛᱮ ᱱᱟᱦᱟᱜ ᱱᱟᱛᱮ ᱨᱮ ᱩᱰᱩᱠᱚᱜ ᱠᱟᱱᱟ ᱟᱨ ᱦᱟᱱᱛᱮ ᱪᱟᱞᱟᱜ ᱠᱟᱱᱟ᱾ ᱢᱟᱱᱮ ᱱᱚᱣᱟ ᱪᱮᱛᱟᱱ ᱛᱮᱫᱚ ᱱᱟᱦᱟᱜ ᱫᱟᱜ ᱫᱚ ᱱᱟᱦᱟᱜ ᱵᱟᱝ ᱪᱟᱞᱟᱜ ᱠᱟᱱᱟ᱾ ᱟᱫᱚ ᱱᱚᱜᱼᱚ ᱱᱚᱝᱠᱟ ᱱᱟᱦᱟᱜ ᱠᱟᱞᱵᱷᱟᱴ ᱢᱮᱱᱟᱜᱼᱟ ᱱᱚᱜᱼᱚ ᱱᱚᱸᱰᱮ᱾ ᱟᱫᱚ ᱱᱚᱣᱟ ᱫᱚᱠᱚ ᱢᱟᱱᱮ ᱯᱷᱟᱭᱱᱟᱞᱤ ᱠᱚ ᱠᱞᱳᱡᱽ ᱩᱛᱟᱹᱨ ᱟᱠᱟᱫᱼᱟ ᱚᱸᱰᱮ ᱫᱚ ᱱᱟᱦᱟᱜ, ᱟᱨ ᱥᱤᱯᱤᱧ ᱠᱚᱫᱚ ᱵᱟᱭ ᱠᱟᱹᱢᱤᱭᱟ, ᱯᱩᱨᱟᱹ ᱠᱚ ᱵᱚᱱᱫ ᱩᱛᱟᱹᱨ ᱟᱠᱟᱫᱼᱟ᱾ ᱚᱱᱟ ᱫᱷᱟᱨᱮ ᱱᱟᱜ ᱫᱚ ᱪᱟᱹᱞᱩ ᱜᱮᱭᱟ ᱯᱟᱞᱮᱫ, ᱠᱷᱩᱞᱟᱹ ᱜᱮᱭᱟ ᱯᱟᱞᱮᱫ᱾ ᱟᱨ ᱱᱚᱛᱮᱱᱟᱜ ᱫᱚ ᱱᱟᱦᱟᱜ ᱠᱷᱩᱞᱟᱹᱜ ᱜᱮᱭᱟ, ᱱᱚᱛᱮ ᱡᱟᱦᱟᱸ ᱥᱟᱭᱤᱰ ᱥᱮᱱ ᱱᱚᱣᱟ ᱡᱟᱦᱟᱸ ᱪᱟᱞᱟᱣ ᱠᱟᱱᱟ ᱟᱞᱮᱭᱟᱜ ᱠᱮᱢᱯ ᱥᱮᱱ ᱱᱟᱦᱟᱜ, ᱱᱚᱜᱼᱚ ᱱᱟ ᱠᱮᱱᱟᱞ ᱫᱚ ᱟᱞᱮ ᱠᱮᱢᱯ ᱥᱮᱱ ᱪᱟᱞᱟᱣ ᱠᱟᱱᱟ᱾ ᱱᱚᱜᱼᱚᱭ ᱛᱟᱨᱟ ᱚᱱᱟ ᱠᱮᱱᱟᱞ ᱫᱚ᱾ ᱟᱫᱚ ᱱᱟᱦᱟᱜ ᱛᱟᱵᱚᱱ ᱱᱟᱦᱟᱜ ᱱᱚᱰᱮ ᱛᱩᱯᱩᱱ ᱞᱮ ᱦᱮᱡ ᱟᱠᱟᱱᱟ, ᱦᱮᱸ ᱪᱮ᱾ ᱚᱱᱛᱮ ᱨᱮ ᱦᱟᱹᱱᱤ ᱢᱳᱵᱟᱭᱤᱞ ᱮ ᱩᱭᱩᱝ ᱠᱟᱜ ᱫᱚ ᱛᱮᱧᱟᱝ, ᱟᱨ ᱛᱟᱵᱚᱱ ᱱᱟᱦᱟᱜ ᱵᱟᱵᱞᱩ ᱟᱨ ᱢᱤᱫᱴᱟᱝ ᱡᱟᱦᱟᱸᱭ ᱱᱟᱦᱟᱜ ᱠᱩᱴᱟᱹᱢ ᱵᱟᱞᱟ, ᱯᱮᱰ ᱵᱟᱞᱟ ᱱᱟᱦᱟᱜ, ᱩᱱᱤ ᱟᱞᱮ ᱯᱮ ᱦᱚᱲ ᱞᱮ ᱦᱮᱡ ᱟᱠᱟᱱᱟ, ᱵᱟᱨᱭᱟ ᱯᱮᱰ ᱵᱟᱞᱟ ᱟᱨ ᱢᱤᱫᱴᱟᱝ ᱚᱨᱜᱟᱱ ᱵᱟᱞᱟ, ᱦᱮᱸ ᱪᱮ᱾ ᱟᱫᱚ ᱱᱚᱜᱼᱚ ᱱᱚᱝᱠᱟᱱ ᱡᱟᱭᱜᱟ ᱠᱟᱱᱟ ᱱᱟᱦᱟᱜ, ᱚᱱᱠᱟ ᱛᱟᱵᱚᱱ ᱫᱟᱜ ᱢᱮᱱᱟᱜᱼᱟ᱾ ᱢᱟᱲᱟᱝ ᱫᱚ ᱯᱟᱞᱮ ᱱᱚᱝᱠᱟ ᱛᱮ ᱫᱟᱜ ᱩᱰᱩᱠᱚᱜ ᱛᱟᱦᱮᱸᱫ, ᱟᱫᱚ ᱚᱱᱟ ᱫᱚ ᱢᱟᱠᱚ ᱵᱚᱱᱫ ᱟᱠᱟᱜᱼᱟ᱾ ᱟᱫᱚ ᱚᱸᱰᱮ ᱱᱟᱦᱟᱜ ᱛᱩᱯᱩᱱ ᱦᱩᱭᱩᱜᱼᱟ᱾ ᱟᱨ ᱱᱟᱛᱮ ᱦᱚᱸ ᱯᱩᱨᱟᱹ ᱱᱚᱜᱼᱚ ᱱᱚᱝᱠᱟ ᱫᱟᱜ ᱢᱮᱱᱟᱜᱼᱟ᱾ ᱠᱤᱱᱛᱩ ᱛᱟᱵᱚᱱ ᱨᱮᱭᱟᱲ ᱫᱚ ᱟᱹᱰᱤ ᱛᱟᱡᱟ ᱵᱩᱡᱷᱟᱹᱜ ᱠᱟᱱᱟ ᱵᱷᱟᱹᱭ᱾ ᱯᱩᱨᱟᱹ ᱱᱤᱭᱟᱹ ᱜᱷᱟᱹᱲᱤ ᱱᱚᱝᱠᱟ ᱨᱮᱭᱟᱲ ᱵᱩᱡᱷᱟᱹᱜ ᱠᱟᱱᱟ, ᱚᱱᱟ ᱠᱷᱟᱹᱛᱤᱨ ᱜᱮ ᱱᱟᱦᱟᱜ ᱟᱵᱚ ᱢᱟᱫᱟ ᱦᱚᱸ ᱵᱟᱭ ᱵᱟᱹᱜᱤᱭᱟᱵᱚᱱ ᱠᱟᱱᱟ᱾ ᱢᱟᱱᱮ ᱯᱩᱨᱟᱹ ᱟᱵᱚ ᱥᱟᱞᱟᱜ ᱯᱩᱨᱟᱹ ᱢᱮᱥᱟᱣ ᱠᱟᱛᱮ ᱢᱮᱱᱟᱭᱟ, ᱮᱠᱫᱚᱢ ᱪᱮᱫ ᱛᱟᱱᱟᱜ ᱞᱮᱠᱟ᱾ ᱟᱫᱚ ᱵᱷᱟᱹᱵᱤ ᱦᱩᱭ ᱠᱟᱱᱟ ᱛᱮᱦᱮᱧ ᱫᱚ ᱯᱩᱨᱟᱹ ᱢᱟᱱᱮ ᱪᱮᱫ ᱠᱚ ᱞᱟᱹᱭᱟ, ᱠᱚᱢᱯᱞᱤᱴ ᱫᱚ ᱱᱟᱦᱟᱜ ᱵᱟᱝ ᱛᱩᱯᱩ ᱦᱩᱭᱩᱜᱼᱟ, ᱯᱩᱨᱟᱹ ᱯᱟᱥᱯᱳᱨᱴ ᱥᱟᱭᱤᱡᱽ᱾ ᱢᱟᱱᱮ ᱠᱟᱹᱴᱤᱡ ᱡᱟᱸᱜᱟ ᱛᱤ ᱠᱚ ᱢᱮᱫᱦᱟ ᱠᱚ ᱥᱟᱵᱚᱱ ᱛᱮ ᱟᱹᱨᱩᱵ ᱯᱷᱟᱨᱪᱟ ᱠᱟᱛᱮ, ᱥᱩᱱᱩᱢ ᱠᱚ ᱚᱡᱚᱜ ᱨᱮᱰᱤ ᱠᱟᱛᱮ ᱮᱠᱫᱚᱢ ᱫᱟᱹᱲ ᱵᱚᱞᱚ ᱟᱨ ᱫᱟᱹᱲ ᱩᱰᱩᱠ ᱦᱩᱭᱩᱜᱼᱟ᱾ ᱟᱫᱚ ᱛᱟᱵᱚᱱ ᱵᱟᱵᱞᱩ ᱫᱚ ᱛᱩᱯᱩ ᱩᱛᱟᱹᱨᱚᱜᱼᱟ ᱵᱟᱪᱮ? ᱯᱩᱨᱟᱹ ᱵᱨᱟᱥ ᱮ ᱪᱷᱩᱴᱟᱹᱣ ᱮᱱᱟ᱾ ᱟᱫᱚ ᱫᱟᱜ ᱮᱢ ᱪᱟᱠᱷᱟ ᱵᱤᱰᱟᱹᱣ ᱠᱮᱫ ᱛᱟᱞᱟᱝᱟ ᱥᱮ ᱵᱟᱝ? ᱟᱹᱰᱤ ᱠᱚᱰᱟ ᱨᱮᱭᱟᱲ ᱠᱟᱱᱟ᱾ ᱠᱚᱰᱟ ᱜᱮ? ᱩᱱᱠᱩ ᱛᱟᱵᱚᱱ ᱫᱟᱜ ᱠᱚ ᱦᱚᱨᱚᱜ ᱠᱟᱜ, ᱟᱞᱮᱨᱮᱱ ᱠᱚᱲᱟ ᱠᱚ ᱦᱮᱡ ᱮᱱᱟ, ᱟᱨᱚ ᱥᱮᱴᱮᱨ ᱮᱱᱟ ᱠᱚ᱾ ᱪᱮᱫ ᱞᱮᱠᱟ ᱫᱟᱜ ᱞᱚᱞᱚᱜ ᱞᱮᱠᱟ ᱯᱮ ᱵᱩᱡᱷᱟᱹᱣᱮᱜᱼᱟ? ᱟᱨ ᱛᱟᱵᱚᱱ ᱟᱹᱰᱤ ᱯᱟᱥᱯᱳᱨᱴ ᱥᱟᱭᱤᱡᱽ ᱛᱩᱯᱩ ᱦᱩᱭᱱᱟ ᱵᱷᱟᱹᱭ᱾ ᱱᱚᱛᱮ ᱨᱮ ᱛᱟᱵᱚᱱ ᱵᱟᱵᱞᱩ ᱵᱚᱭᱦᱟ ᱫᱚ ᱛᱩᱯᱩ ᱦᱩᱭᱱᱟ, ᱯᱩᱨᱟᱹ ᱡᱟᱢᱟ ᱯᱮᱱᱴ ᱠᱚ ᱦᱚᱨᱚᱜ ᱨᱮᱰᱤ ᱠᱮᱜᱼᱟ᱾ ᱟᱨ ᱟᱹᱞᱤᱧ ᱦᱚᱸᱞᱤᱧ ᱛᱩᱯᱩ ᱦᱩᱭᱮᱱ ᱛᱟᱵᱚᱱᱟ ᱯᱩᱨᱟᱹ᱾ ᱟᱨ ᱱᱤᱛᱚᱜ ᱫᱚ ᱯᱩᱨᱟᱹ ᱛᱟᱡᱟ ᱵᱩᱡᱷᱟᱹᱜ ᱠᱟᱱᱟ᱾ ᱟᱹᱰᱤ ᱛᱟᱡᱟ ᱵᱩᱡᱷᱟᱹᱜ ᱠᱟᱱᱟ, ᱨᱮᱭᱟᱲ ᱛᱤᱱᱟᱹᱜ ᱵᱩᱡᱷᱟᱹᱜ ᱠᱟᱱᱟ ᱩᱱᱟᱹᱜ ᱜᱮ ᱛᱟᱡᱟ ᱵᱩᱡᱷᱟᱹᱜ ᱠᱟᱱᱟ᱾ ᱟᱨ ᱦᱮᱸ ᱪᱮ, ᱨᱮᱭᱟᱲ ᱢᱟ ᱛᱟᱡᱟ ᱜᱮᱭᱟ᱾ ᱟᱫᱚ ᱴᱷᱤᱠ ᱜᱮᱭᱟ ᱛᱟᱵᱚᱱ, ᱱᱤᱛᱚᱜ ᱫᱚ ᱟᱫᱚ ᱠᱮᱢᱯ ᱥᱮᱱ ᱞᱮ ᱪᱟᱞᱟᱜᱼᱟ, ᱪᱮᱫ ᱠᱚ ᱧᱟᱢᱚᱜ ᱠᱟᱱᱟ ᱚᱱᱟ ᱠᱚᱞᱮ ᱡᱚᱢ ᱧᱚᱜᱟ᱾ ᱱᱤᱛᱚᱜ ᱫᱚ ᱱᱟᱦᱟᱜ ᱠᱮᱢᱯ ᱨᱮ ᱪᱮᱫ ᱞᱮᱠᱟ ᱠᱚ ᱛᱮᱭᱟᱨ ᱟᱠᱟᱱᱟ ᱚᱱᱟ ᱠᱚ ᱱᱟᱦᱟᱜ, ᱵᱟᱵᱨᱤ, ᱱᱤᱨᱜᱤᱧ ᱦᱤᱨᱤᱡᱮᱫ ᱛᱟᱦᱮᱱ ᱱᱚᱣᱟ, ᱚᱱᱟ ᱠᱚ ᱱᱟᱦᱟᱜ ᱤᱧ ᱫᱮᱠᱷᱟᱣ ᱯᱮ ᱛᱟᱵᱚ ᱞᱟᱹᱜᱤᱫ ᱦᱮᱸ ᱪᱮ᱾ ᱱᱚᱰᱮ ᱚᱠᱚᱭ ᱪᱚ ᱫᱟᱠᱟᱭ ᱞᱩ ᱠᱟᱣᱱᱟ᱾ ᱟᱨ ᱥᱮᱛᱟᱜ ᱨᱮ ᱵᱟᱹᱵᱩ, ᱚᱱᱟ ᱵᱷᱟᱵᱽ ᱜᱮ ᱩᱰᱩᱠᱚᱜ ᱠᱟᱱᱟ᱾ ᱱᱚᱜᱼᱚᱭ ᱮᱠᱫᱚᱢ ᱱᱚᱣᱟ ᱱᱟᱦᱟᱜ ᱞᱚᱞᱚ ᱫᱟᱠᱟ ᱛᱮᱭᱟᱨ ᱤᱥᱤᱱ ᱦᱩᱭ ᱠᱟᱱᱟ᱾ ᱱᱚᱜᱼᱚᱭ ᱛᱟᱨᱟ ᱪᱩᱞᱦᱟᱹ ᱡᱩᱞᱩᱜ ᱠᱟᱱ ᱜᱮᱭᱟ᱾ ᱱᱚᱛᱮ ᱨᱮ ᱵᱟᱵᱞᱩ ᱵᱚᱭᱦᱟ ᱛᱟᱞᱮ ᱡᱩᱨᱩᱜ ᱠᱟᱱᱟᱭ᱾ ᱦᱟᱱᱛᱮ ᱨᱮ ᱟᱞᱮ ᱵᱤᱴᱤ ᱦᱟᱹᱱᱤ ᱪᱮᱫ ᱠᱚᱪᱚᱭ ᱢᱮᱱᱫᱟ ᱫᱩᱨᱜᱤ ᱵᱤᱴᱤ᱾ ᱟᱭᱴᱚᱢᱮᱜᱼᱟᱭ᱾ ᱟᱨ ᱚᱱᱛᱮ ᱰᱨᱟᱭᱵᱷᱟᱨ ᱥᱟᱨ ᱛᱟᱞᱮ ᱠᱚᱭᱚᱜ ᱟᱠᱟᱫᱮᱭᱟᱭ, ᱪᱮᱫ ᱞᱮᱠᱟᱭ ᱜᱟᱱᱮᱜᱼᱟ ᱥᱮ ᱵᱟᱭ ᱜᱟᱱᱮᱜᱼᱟ, ᱵᱟᱪᱮ? ᱡᱚᱦᱟᱨ, ᱡᱚᱦᱟᱨ᱾ ᱟᱫᱚ ᱱᱚᱰᱮ ᱫᱚ ᱵᱮᱱᱟᱣᱮᱜᱼᱟ ᱱᱟᱦᱟᱜ ᱠᱟᱴᱠᱚᱢ, ᱟᱢᱲᱟ, ᱟᱨᱚ ᱱᱚᱜᱼᱚᱭ ᱦᱟᱹᱠᱩ᱾ ᱚ ᱦᱚᱸ᱾ ᱦᱳᱭ᱾ ᱟᱹᱰᱤ ᱥᱤᱵᱤᱞ ᱜᱮᱫᱚ᱾ ᱟᱨ ᱦᱟᱱᱛᱮ ᱨᱮ ᱫᱮᱵᱤ ᱵᱤᱴᱤ ᱫᱚᱭ ᱫᱟᱹᱛᱟᱹᱱᱤᱜ ᱠᱟᱱᱟ, ᱦᱳᱭ᱾ ᱦᱟᱱᱛᱮ ᱨᱮ ᱯᱩᱡᱟ ᱵᱤᱴᱤ ᱫᱚᱭ ᱠᱚᱭᱚᱜ ᱟᱠᱟᱫ᱾ ᱦᱮᱸ, ᱫᱮᱵᱤ ᱟᱨ ᱯᱩᱡᱟ᱾ ᱟᱨ ᱛᱟᱵᱚᱱ ᱱᱟᱦᱟᱜ ᱤᱧ ᱫᱮᱠᱷᱟᱣ ᱟᱯᱮ ᱠᱟᱱᱟ, ᱪᱮᱫ ᱤᱧ ᱫᱮᱠᱷᱟᱣ ᱟᱯᱮᱭᱟ᱾ ᱱᱚᱣᱟ ᱫᱚ ᱱᱟᱦᱟᱜ ᱠᱟᱱᱟ ᱟᱲᱟᱜ ᱠᱚᱦᱨᱟ, ᱟᱹᱰᱤ ᱞᱚᱵ ᱜᱮ᱾ ᱟᱨ ᱦᱟᱱᱛᱮ ᱨᱮ ᱛᱟᱵᱚᱱ ᱢᱤᱫᱴᱟᱝ ᱱᱟᱦᱟᱜ ᱫᱚᱠᱟᱱ ᱦᱮᱡ ᱟᱠᱟᱱᱟ᱾ ᱟᱫᱚ ᱛᱟᱵᱚᱱ ᱱᱟᱦᱟᱜ ᱡᱟᱶᱟᱭ ᱱᱚᱜᱼᱚᱭ ᱛᱟᱞᱮ ᱦᱮᱡ ᱮᱱᱟᱭ, ᱚᱠᱟ ᱛᱮᱪᱚᱭ ᱪᱟᱞᱟᱣ ᱮᱱᱟ? ᱡᱟᱶᱟᱭ, ᱚᱠᱟ ᱛᱮᱵᱤᱱ ᱪᱟᱞᱟᱣ ᱞᱮᱱᱟ? ᱡᱚᱦᱟᱨ ᱡᱚᱦᱟᱨ ᱥᱟᱱᱟᱢ ᱠᱚ, ᱥᱟᱹᱜᱩᱱ ᱥᱮᱛᱟᱜ᱾ ᱟᱨ ᱟᱹᱞᱤᱧ ᱞᱤᱧ ᱪᱟᱞᱟᱣ ᱞᱮᱱᱟ, ᱢᱟᱱᱮ ᱫᱟᱹᱛᱟᱹᱱᱤ ᱯᱷᱩᱨᱪᱟᱹ ᱠᱟᱛᱮ 9ᱴᱟ ᱜᱟᱱ ᱦᱩᱭᱱᱟ ᱪᱮ, ᱫᱟᱠᱟ ᱟᱹᱞᱤᱧ ᱢᱟ ᱨᱮᱸᱜᱮᱡ ᱢᱟ ᱟᱹᱰᱤ ᱡᱳᱨ ᱨᱮᱸᱜᱮᱡ ᱞᱤᱧᱟ᱾ ᱟᱫᱚ ᱠᱚᱨᱠᱩᱪᱤᱭᱟᱹ ᱫᱚᱠᱟᱱ ᱥᱮᱫ ᱞᱤᱧ ᱪᱟᱞᱟᱣ ᱞᱮᱱᱟ, ᱠᱟᱹᱴᱤᱡ ᱞᱤᱧ ᱱᱟᱥᱛᱟ ᱵᱟᱲᱟ ᱦᱮᱡ ᱮᱱᱟ᱾ ᱟᱫᱚ ᱱᱤᱛᱚᱜ ᱫᱚ ᱢᱚᱴᱟᱢᱩᱴᱤ ᱯᱩᱨᱟᱹ ᱴᱷᱤᱠ ᱜᱮᱭᱟᱞᱤᱧ, ᱯᱩᱨᱟᱹ ᱯᱷᱤᱴᱤᱝ ᱨᱮᱜᱮ ᱢᱮᱱᱟᱜ ᱞᱤᱧᱟ᱾ ᱡᱚᱢ ᱵᱤ ᱠᱟᱛᱮ ᱵᱤᱱ ᱦᱮᱡ ᱮᱱᱟ? ᱡᱚᱢ ᱵᱤ ᱠᱟᱛᱮ ᱞᱤᱧ ᱦᱮᱡ ᱟᱠᱟᱱᱟ, ᱦᱳᱭ᱾ ᱟᱫᱚ ᱛᱮᱦᱮᱧ ᱢᱟᱱᱮ ᱱᱚᱝᱠᱟ ᱞᱤᱧ ᱩᱭᱦᱟᱹᱨᱮᱜᱼᱟ, ᱟᱫᱚ ᱪᱟᱸᱫᱚ ᱨᱟᱠᱟᱵᱚᱜ ᱦᱤᱲᱤᱧ ᱠᱮᱜᱼᱟ ᱪᱮ ᱯᱟᱪᱷᱮ? ᱦᱤᱲᱤᱧ ᱠᱮᱜᱼᱟ᱾ ᱱᱚᱜᱼᱚᱭ 10ᱴᱟ ᱥᱟᱰᱮ ᱩᱛᱟᱹᱨ ᱮᱱᱟ ᱱᱚᱜᱼᱚᱭ᱾ ᱟᱫᱚ ᱟᱹᱰᱤ ᱡᱳᱨ ᱛᱟᱵᱚ ᱨᱟᱵᱟᱝ ᱠᱟᱱᱟ ᱱᱚᱜᱼᱚᱭ᱾ ᱠᱷᱩᱵ ᱡᱳᱨ ᱟᱞᱮ ᱥᱮᱱ ᱫᱚ ᱨᱟᱵᱟᱝ ᱠᱟᱱᱟ᱾ ᱟᱨ ᱛᱮᱦᱮᱧ ᱫᱚ ᱱᱟᱦᱟᱜ ᱛᱟᱞᱮ ᱯᱨᱳᱜᱨᱟᱢ ᱢᱮᱱᱟᱜᱼᱟ, ᱟᱞᱮ ᱛᱤᱞᱠᱟᱹ ᱵᱟᱵᱟᱣᱟᱜ, ᱢᱟᱱᱮ ᱩᱫᱽᱲᱟ ᱯᱟᱨᱚᱢ ᱥᱮᱫ ᱨᱮ ᱱᱟᱦᱟᱜ ᱚᱱᱟ ᱴᱷᱟᱶ ᱛᱟᱵᱚᱱ ᱦᱩᱭᱩᱜ ᱠᱟᱱᱟ ᱱᱟᱦᱟᱜ ᱠᱩᱴᱩᱨᱤᱭᱟᱹ᱾ ᱦᱳᱭ᱾ ᱠᱩᱴᱩᱨᱤᱭᱟᱹ ᱨᱮ ᱛᱟᱞᱮ ᱱᱟᱦᱟᱜ ᱢᱮᱱᱟᱜᱼᱟ᱾ ᱛᱚ ᱱᱚᱣᱟ ᱵᱷᱤᱰᱤᱭᱳ ᱠᱚ ᱱᱟᱦᱟᱜ ᱛᱟᱵᱚᱱ ᱡᱟᱦᱟᱸᱭ ᱠᱚᱯᱮ ᱧᱮᱞᱮᱜᱼᱟ, ᱛᱚ ᱫᱷᱤᱱᱟᱹᱝ ᱡᱟᱛᱨᱟ ᱧᱮᱞ ᱦᱤᱡᱩᱜ ᱢᱟ᱾ ᱟᱞᱮ ᱛᱤᱞᱠᱟᱹ ᱵᱟᱵᱟ ᱯᱩᱨᱟᱹ ᱱᱟᱦᱟᱜ ᱯᱩᱨᱟᱹ ᱟᱬᱜᱟᱛ ᱨᱮ ᱥᱮᱴᱮᱨ ᱱᱟᱦᱟᱜ ᱞᱮ ᱛᱟᱦᱮᱱ ᱠᱟᱱᱟ᱾ ᱦᱳᱭ᱾ ᱢᱟᱱᱮ 3 ᱵᱟᱡᱮ ᱛᱮ ᱱᱟᱦᱟᱜ ᱯᱩᱨᱟᱹ ᱯᱷᱤᱞᱰ ᱨᱮ ᱯᱩᱨᱟᱹ ᱯᱨᱮᱡᱮᱱᱴ ᱞᱮ ᱛᱟᱦᱮᱱ ᱠᱟᱱᱟ᱾ ᱦᱳᱭ᱾ ᱟᱨ ᱦᱤᱡᱩᱜ ᱢᱟ, ᱠᱷᱩᱵ ᱡᱳᱨ ᱡᱚᱢᱠᱟᱣ᱾ ᱯᱩᱨᱟᱹ ᱯᱷᱩᱞ ᱡᱚᱢᱠᱟᱣ, ᱯᱩᱨᱟᱹ ᱮᱱᱡᱚᱭ, ᱦᱳᱭ᱾ ᱯᱷᱩᱞ ᱮᱱᱡᱚᱭ ᱨᱮᱵᱚ ᱛᱟᱦᱮᱱ ᱢᱟ᱾ ᱦᱳᱭ᱾ ᱴᱷᱤᱠ ᱜᱮᱭᱟ ᱛᱚᱵᱮ ᱛᱟᱵᱚᱱ, ᱦᱮᱸ ᱪᱮ? ᱳᱠᱮ᱾ ᱳᱠᱮ᱾ ᱟᱨ ᱛᱟᱵᱚᱱ ᱚᱱᱛᱮ ᱨᱮ ᱢᱤᱫᱴᱟᱝ ᱫᱚᱠᱟᱱ ᱦᱮᱡ ᱟᱠᱟᱱᱟ, ᱜᱟᱹᱰᱤ ᱫᱚᱠᱟᱱ ᱠᱟᱱᱟ ᱚᱱᱟ ᱫᱚ᱾ ᱚᱱᱛᱮ ᱨᱮ ᱦᱟᱛᱟᱣ ᱵᱟᱲᱟᱭᱮᱫᱼᱟ ᱠᱚ ᱥᱟᱢᱟᱱ ᱠᱚ᱾ ᱟᱨ ᱛᱟᱵᱚᱱ ᱦᱟᱱᱛᱮ ᱨᱮ ᱴᱨᱟᱠ ᱢᱤᱫᱴᱟᱝ, ᱞᱚᱨᱤ ᱢᱤᱫᱴᱟᱝ ᱛᱤᱸᱜᱩ ᱟᱠᱟᱱᱟ᱾ ᱟᱨ ᱱᱚᱜᱼᱚ ᱱᱟ ᱦᱟᱱᱟ ᱫᱷᱟᱨᱮ ᱨᱮ ᱵᱚᱥ ᱢᱮᱱᱟᱜᱼᱟ, ᱛᱟᱨᱯᱚᱨᱮ ᱢᱟᱲᱟᱝ ᱥᱮᱫ ᱨᱮ ᱟᱨ ᱢᱤᱫᱴᱟᱝ ᱞᱚᱨᱤ ᱫᱚ ᱢᱮᱱᱟᱜᱼᱟ᱾ ᱫᱟᱠᱟ ᱱᱟᱦᱟᱜ ᱡᱚᱢ ᱦᱩᱭᱩᱜ ᱞᱟᱹᱜᱤᱫ ᱱᱟ᱾ ᱟᱨ ᱛᱟᱵᱚᱱ ᱱᱟᱦᱟᱜ ᱱᱚᱛᱮ ᱨᱮᱞᱮ ᱫᱩᱲᱩᱵ ᱟᱠᱟᱱᱟ᱾ ᱟᱨ ᱱᱚᱜᱼᱚᱭ ᱯᱟᱨᱟ ᱟᱭᱴᱚᱢ ᱛᱟᱞᱮ᱾ ᱱᱚᱛᱮ ᱨᱮ ᱛᱮᱧᱟᱝ ᱢᱮᱱᱟᱭᱟ, ᱢᱟᱲᱟᱝ ᱤᱧ ᱫᱮᱠᱷᱟᱣ ᱞᱮᱯᱮ ᱜᱮ ᱚᱠᱚᱭ ᱠᱚ ᱱᱟᱦᱟᱜ ᱠᱚ ᱥᱮᱴᱮᱨᱚᱜ ᱠᱟᱱᱟ᱾ ᱱᱩᱭ ᱛᱮᱧᱟᱝ ᱮ ᱮᱢᱟᱦᱟᱜ ᱠᱟᱱᱟ᱾ ᱱᱚᱛᱮ ᱨᱮ ᱯᱟᱹᱱᱰᱩ ᱥᱟᱨ ᱢᱮᱱᱟᱭ ᱛᱟᱞᱮᱭᱟ᱾ ᱟᱨ ᱱᱚᱛᱮ ᱨᱮ ᱯᱚᱱᱰᱤᱛ ᱵᱟᱹᱵᱩ᱾ ᱟᱨ ᱟᱭᱴᱚᱢ ᱠᱚ ᱛᱟᱞᱮ ᱧᱮᱞ ᱛᱟᱵᱚᱱ ᱯᱮ, ᱱᱚᱜᱼᱚᱭ ᱟᱲᱟᱜ ᱠᱚᱦᱨᱟ, ᱟᱨ ᱱᱚᱣᱟ ᱫᱚ ᱟᱢᱲᱟ, ᱟᱨ ᱪᱮᱫ ᱢᱮᱱᱟᱜᱼᱟ? ᱟᱢᱲᱟ, ᱤᱪᱟᱹᱜ ᱦᱟᱹᱠᱩ ᱟᱨ ᱠᱟᱴᱠᱚᱢ᱾ ᱵᱟᱯᱨᱮ᱾ ᱟᱨ ᱱᱚᱰᱮ ᱫᱚ ᱱᱟᱦᱟᱜ, ᱱᱚᱣᱟ ᱫᱚ ᱱᱟᱦᱟᱜ ᱟᱹᱞᱤᱧ ᱞᱤᱧ ᱡᱚᱢᱟ, ᱱᱚᱣᱟ ᱯᱚᱱᱰᱤᱛ ᱵᱟᱹᱵᱩ ᱟᱨ ᱤᱧ᱾ ᱵᱟᱨ ᱵᱚᱭᱦᱟ᱾ ᱱᱚᱜᱼᱚ ᱱᱟ ᱫᱚ ᱱᱟᱦᱟᱜ ᱤᱧᱟᱹᱜ ᱠᱟᱱᱟ ᱱᱟᱦᱟᱜ᱾ ᱟᱫᱚ ᱱᱚᱰᱮ ᱱᱟᱦᱟᱜ ᱯᱟᱺᱰᱩ ᱥᱟᱨ ᱮ ᱦᱮᱡ ᱟᱠᱟᱱ ᱛᱟᱞᱮ ᱫᱚ ᱠᱟᱹᱴᱤᱡ ᱞᱮ ᱵᱞᱚᱜ ᱧᱚᱜ ᱠᱮᱫᱮᱭᱟ, ᱦᱮᱸ ᱪᱮ? ᱵᱞᱚᱜ ᱨᱮᱞᱮ ᱟᱹᱜᱩ ᱧᱚᱜ ᱠᱮᱫᱮᱭᱟ᱾ ᱟᱹᱰᱤ ᱫᱤᱱ ᱯᱚᱨᱮ ᱞᱮ ᱧᱟᱢᱮ ᱠᱟᱱᱟ᱾ ᱟᱫᱚ ᱯᱟᱺᱰᱩ ᱥᱟᱨ, ᱟᱫᱚ ᱪᱮᱫ ᱞᱮᱠᱟ ᱢᱮᱱᱟᱜ ᱵᱤᱱᱟ, ᱞᱟᱹᱭ ᱵᱤᱱ? ᱟᱹᱞᱤᱧ ᱫᱚ ᱟᱹᱰᱤ ᱛᱟᱡᱟ ᱜᱮ ᱞᱤᱧ ᱢᱮᱱᱟᱜ ᱞᱤᱧᱟ᱾ ᱟᱪᱪᱷᱟ, ᱟᱪᱪᱷᱟ᱾ ᱴᱷᱤᱠ ᱜᱮᱭᱟ ᱛᱚᱵᱮ᱾ ᱫᱤᱱᱟᱹᱢ ᱫᱚ ᱡᱚᱢ ᱠᱟᱜ ᱦᱩᱭᱩᱜᱼᱟ᱾ ᱫᱤᱱᱟᱹᱢ ᱚᱠᱟᱨᱮ ᱡᱚᱢ ᱠᱟᱜ ᱦᱩᱭᱩᱜᱼᱟ? ᱠᱩᱴᱩᱨᱤᱭᱟᱹ ᱥᱚᱦᱚᱨ᱾ ᱪᱟᱞᱟᱜ ᱟᱵᱤᱱ ᱥᱮ ᱵᱟᱝ? ᱵᱟᱹᱞᱤᱧ ᱪᱟᱞᱟᱜ ᱫᱮ᱾ ᱟᱹᱰᱤ ᱫᱩᱠ ᱨᱮᱱᱟᱜ ᱠᱟᱛᱷᱟ᱾ ᱟᱹᱞᱤᱧ ᱦᱚᱸ ᱟᱹᱰᱤ ᱜᱟᱱ ᱞᱤᱧ ᱪᱮᱥᱴᱟ ᱥᱮᱱᱚᱜ᱾ ᱦᱩᱲᱩ ᱠᱚ ᱵᱟᱹᱠᱤᱱ ᱨᱟᱠᱟᱵ ᱦᱩᱭ ᱟᱠᱟᱫ᱾ ᱦᱩᱲᱩ ᱠᱚ ᱵᱟᱹᱞᱤᱧ ᱨᱟᱠᱟᱵ ᱪᱟᱵᱟ ᱠᱮᱜᱼᱟ, ᱚᱱᱟ ᱠᱷᱟᱹᱛᱤᱨ ᱵᱟᱹᱞᱤᱧ ᱥᱮᱱ ᱫᱟᱲᱮᱭᱟᱜ ᱠᱟᱱᱟ᱾ ᱟᱪᱪᱷᱟ, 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 ᱴᱷᱤᱠ ᱜᱮᱭᱟ᱾ ᱱᱮᱠᱥᱴ ᱱᱟᱦᱟᱜ ᱪᱟᱞᱟᱜ ᱵᱤᱱ ᱪᱟᱵᱟ ᱵᱟᱲᱟ ᱠᱟᱛᱮ, ᱦᱮᱸ ᱪᱮ? ᱦᱳᱭ᱾ ᱢᱚᱪᱟ ᱠᱷᱚᱱ᱾ ᱟᱹᱞᱤᱧ ᱫᱚ ᱟᱹᱰᱤ ᱡᱟᱞ ᱪᱟᱴᱟᱜ ᱵᱤᱫᱷᱟᱹ ᱨᱟᱯᱟᱜ ᱦᱮᱞ ᱫᱚ, ᱚᱱᱟᱜᱮ, ᱚᱱᱟ ᱛᱮᱜᱮ ᱢᱚᱡᱟ ᱵᱟᱹᱞᱤᱧ ᱵᱩᱡᱷᱟᱹᱣ᱾ ᱵᱟᱜᱚ ᱜᱮ ᱵᱟᱹᱧ ᱵᱩᱡᱷᱟᱹᱣ᱾ ᱚ, ᱵᱟᱜᱚ ᱜᱮ ᱵᱟᱹᱞᱤᱧ ᱵᱩᱡᱷᱟᱹᱣ᱾ ᱚᱱᱟ ᱫᱚᱦᱲᱟ ᱮᱦᱚᱵ ᱠᱷᱚᱱ, ᱟᱹᱞᱤᱧ ᱫᱚ ᱵᱟᱝ, ᱤᱧ ᱫᱚ᱾ ᱤᱧ ᱫᱚ ᱟᱹᱰᱤ ᱡᱟᱞ ᱪᱟᱴᱟᱜ ᱵᱤᱫᱷᱟᱹ ᱨᱟᱯᱟᱜ ᱦᱮᱞ ᱫᱚ, ᱚᱱᱟ ᱛᱮᱜᱮ ᱵᱟᱜᱚ ᱜᱮ ᱵᱟᱹᱞᱤᱧ ᱵᱟᱜᱚ ᱵᱩᱡᱷᱟᱹᱣᱟ᱾ ᱟᱫᱚ ᱛᱟᱵᱚᱱ ᱱᱤᱛᱚᱜ ᱫᱚ ᱛᱩᱯᱩ ᱨᱮᱰᱤ, ᱡᱚᱢ ᱨᱮᱰᱤ ᱠᱟᱛᱮ ᱱᱟᱦᱟᱜ ᱱᱤᱛᱚᱜ ᱫᱚ ᱮᱠᱫᱚᱢ ᱜᱟᱹᱰᱤ ᱱᱟᱦᱟᱜ ᱞᱮ ᱟᱲᱟᱜ ᱞᱟᱹᱜᱤᱫ᱾ ᱱᱚᱜᱼᱚᱭ ᱛᱟᱨᱟᱱ ᱚᱱᱛᱮ ᱨᱮ ᱢᱮᱱᱟᱜ ᱛᱟᱵᱚᱣᱟ ᱟᱞᱮ ᱛᱤᱞᱠᱟᱹ ᱵᱟᱵᱟ ᱚᱯᱮᱨᱟ ᱦᱟᱜ ᱵᱚᱥ, ᱟᱨ ᱱᱚᱰᱮ ᱢᱮᱱᱟᱜᱼᱟ ᱨᱚᱵᱤ ᱢᱟᱱᱰᱤ ᱚᱯᱷᱤᱥᱤᱭᱟᱞᱟᱜ ᱵᱟᱭᱤᱠ᱾ ᱩᱱᱤ ᱫᱚ ᱱᱤᱭᱟᱹ ᱵᱟᱨᱥᱤᱧ ᱫᱚ ᱵᱟᱭᱤᱠ ᱛᱮᱜᱮ᱾ ᱟᱨ ᱟᱞᱮ ᱱᱚᱜᱼᱚᱭ ᱛᱮᱦᱮᱧ ᱢᱟ ᱠᱚᱰᱨᱟ ᱤᱭᱟᱹ ᱠᱟᱱᱟ, ᱢᱳᱥᱚᱢ ᱦᱚᱸ ᱯᱩᱨᱟᱹ ᱤᱭᱟᱹ ᱟᱠᱟᱜᱼᱟ, ᱢᱟᱱᱮ ᱨᱤᱢᱤᱞ ᱟᱠᱟᱜᱼᱟᱭ ᱥᱮ ᱠᱩᱦᱲᱟᱹ ᱛᱮᱜᱮ ᱱᱚᱝᱠᱟ ᱜᱮ ᱢᱮᱱᱟᱜᱼᱟ᱾ ᱟᱫᱚ ᱛᱮᱦᱮᱧ ᱫᱚ ᱩᱢ ᱦᱚᱸ ᱵᱟᱞᱮ ᱩᱢ ᱟᱠᱟᱱᱟ ᱮᱠᱫᱚᱢ᱾ ᱟᱞᱮ ᱫᱚᱞᱮ ᱩᱢ ᱮᱱᱟ᱾ ᱟᱞᱮ ᱫᱚᱞᱮ ᱩᱢ ᱮᱱᱟ᱾ ᱤᱧ ᱛᱮᱫ ᱵᱟᱹᱧ ᱩᱢ ᱟᱠᱟᱱᱟ, ᱟᱨ ᱤᱧ ᱢᱟ ᱟᱞᱮ ᱯᱮ ᱦᱚᱲ, ᱵᱟᱨᱭᱟ ᱯᱮᱰ ᱵᱟᱞᱟ ᱟᱨ ᱢᱤᱫᱴᱟᱝ ᱚᱨᱜᱟᱱ ᱵᱟᱞᱟ᱾ ᱤᱧ ᱡᱟᱹᱯᱤᱫ ᱟᱨ ᱡᱟᱹᱯᱤᱫ ᱨᱮᱜᱮ ᱢᱤᱱᱟᱹᱧᱟ᱾ ᱟᱨ ᱛᱮᱦᱮᱧ ᱱᱚᱝᱠᱟᱱ ᱢᱳᱥᱚᱢ ᱨᱮᱢᱟ ᱡᱟᱹᱯᱤᱫ ᱠᱟᱹᱡ ᱛᱟᱡᱟ ᱫᱷᱟᱨᱟ ᱢᱚᱡᱟᱜᱼᱟ᱾ ᱟᱨ ᱵᱟᱠᱷᱟᱱ ᱡᱚᱢ᱾ ᱯᱚᱴᱚᱢ ᱧᱚᱜ ᱠᱟᱛᱮ᱾ ᱯᱚᱴᱚᱢ ᱧᱚᱜ ᱠᱟᱛᱮ ᱟᱨ ᱵᱟᱠᱷᱟᱱ ᱡᱚᱢ᱾ ᱦᱳᱭ᱾ ᱠᱚᱥᱟ ᱢᱚᱥᱟ᱾ ᱠᱚᱥᱟ ᱡᱤᱞ ᱟᱨ ᱵᱟᱠᱷᱟᱱ ᱫᱚ ᱥᱚᱲᱮ᱾ ᱛᱚ ᱪᱚᱞᱚ ᱵᱚᱱ, ᱛᱮᱦᱮᱧ ᱫᱚ ᱱᱟᱦᱟᱜ ᱛᱟᱵᱚ ᱠᱩᱴᱩᱨᱤᱭᱟᱹ ᱥᱚᱨᱚᱛ ᱚᱸᱰᱮ ᱧᱟᱯᱟᱢ ᱟᱵᱚᱱ᱾ ᱧᱟᱯᱟᱢ ᱟᱵᱚ᱾ ᱟᱢᱟᱜ ᱠᱟᱛᱷᱟᱧ ᱩᱭᱦᱟᱹᱨ ᱞᱮᱠᱷᱟᱱ ᱢᱮᱫ ᱫᱟᱜ ᱡᱚᱨᱚᱜ ᱛᱤᱧᱟ᱾ ᱛᱚᱵᱮ ᱱᱚᱰᱮ ᱜᱮ ᱵᱷᱤᱰᱤᱭᱳ ᱢᱩᱪᱟᱹᱫ ᱦᱩᱭᱩᱜ ᱠᱟᱱᱟ᱾ ᱢᱟ ᱛᱚᱵᱮ ᱥᱟᱱᱟᱢ ᱠᱚ ᱡᱚᱦᱟᱨ ᱜᱮ᱾